ᱥᱟᱱᱟᱢ ᱠᱚ ᱡᱚᱦᱟᱨ, ᱟᱯᱮ ᱥᱟᱱᱟᱢ ᱠᱚ ᱤᱧᱟᱹᱜ ᱪᱮᱱᱮᱞ ᱥᱚᱧᱡᱚᱭ ᱫᱟ ᱵᱞᱚᱜ ᱥᱮᱫ ᱠᱷᱚᱱ ᱥᱟᱹᱜᱩᱱ ᱫᱟᱨᱟᱢ᱾ ᱟᱨ ᱛᱤᱦᱤᱧ ᱫᱚ ᱟᱞᱮ ᱱᱚᱛᱮ ᱫᱟᱬᱟ ᱵᱟᱲᱟᱭ ᱞᱮ ᱦᱮᱡ ᱠᱟᱱᱟ ᱢᱤᱫᱴᱮᱡ ᱜᱟᱛᱮ ᱠᱚᱲᱟ ᱥᱮᱫ, ᱟᱨ ᱚᱱᱟ ᱫᱚ ᱦᱩᱭᱩᱜ ᱠᱟᱱᱟ ᱳᱨᱢᱟᱱᱡᱤ ᱮᱨᱤᱭᱟ᱾ ᱟᱨ ᱱᱚᱸᱰᱮ ᱜᱮ ᱱᱤᱛᱚᱜ ᱞᱮ ᱦᱮᱡ ᱠᱟᱱᱟ᱾ ᱟᱨ ᱱᱚᱸᱰᱮ ᱠᱷᱚᱡ ᱜᱮ ᱡᱚᱢ ᱵᱟᱲᱟ ᱠᱟᱛᱮ ᱦᱟᱸᱜ ᱱᱤᱭᱟᱹ ᱟᱰᱮ ᱯᱟᱥᱮ ᱚᱠᱟ ᱠᱚ ᱫᱟᱬᱟᱱ ᱡᱟᱭᱜᱟ ᱢᱮᱱᱟᱜᱼᱟ, ᱚᱸᱰᱮ ᱞᱮ ᱪᱟᱞᱟᱜᱼᱟ᱾ ᱟᱫᱚ ᱟᱯᱮ ᱥᱟᱱᱟᱢ ᱠᱚᱴᱷᱮᱱ ᱱᱮᱦᱚᱨ ᱢᱮᱱᱟᱜᱼᱟ, ᱟᱯᱮ ᱵᱞᱚᱜ ᱨᱮ ᱛᱟᱦᱮᱱ ᱯᱮ, ᱟᱨ ᱚᱠᱟ ᱠᱚ ᱡᱟᱭᱜᱟ ᱨᱮᱞᱮ ᱪᱟᱞᱟᱜᱼᱟ, ᱚᱸᱰᱮ ᱞᱮ ᱩᱫᱩᱜ ᱯᱮᱭᱟ᱾ ᱟᱨ ᱢᱟ ᱛᱚᱵᱮ ᱵᱞᱚᱜ ᱨᱮ ᱛᱟᱦᱮᱱ ᱯᱮ᱾ A few moments later. ᱦᱳᱭ, ᱱᱚᱜᱼᱚᱭ ᱯᱮ ᱧᱮᱞᱮᱫ ᱠᱟᱱ, ᱱᱤᱛᱚᱜ ᱫᱚᱞᱮ ᱦᱮᱡ ᱠᱟᱱᱟ ᱱᱤᱭᱟᱹ ᱠᱚ ᱢᱮᱛᱟᱜᱼᱟ ᱱᱤᱭᱟᱹ ᱛᱚᱨᱠᱟ ᱰᱮᱢ᱾ ᱟᱨ ᱱᱤᱭᱟᱹ ᱰᱮᱢ ᱫᱚ ᱜᱮᱛᱞᱥᱩ ᱰᱮᱢ ᱠᱟᱱ ᱜᱮᱭᱟ᱾ ᱟᱫᱚ ᱱᱤᱭᱟᱹ ᱫᱚ ᱚᱱᱟ ᱨᱮᱱᱟᱜ ᱢᱤᱫ ᱥᱟᱭᱤᱰ, ᱚᱠᱟ ᱫᱚ ᱟᱯᱳᱞᱳ ᱥᱟᱭᱤᱰ ᱠᱷᱚᱡ ᱚᱱᱟ ᱦᱚᱨ ᱢᱮᱱᱟᱜᱼᱟ᱾ ᱟᱨ ᱚᱱᱛᱮ ᱠᱷᱚᱡ ᱜᱮ ᱱᱤᱭᱟᱹ ᱨᱚᱠᱟ ᱰᱮᱢ ᱫᱚ, ᱨᱚᱠᱟ ᱰᱮᱢ ᱥᱮ ᱜᱮᱛᱞᱥᱩ ᱰᱮᱢ, ᱟᱫᱚ ᱚᱱᱟ ᱨᱮᱱᱟᱜ ᱢᱤᱫᱴᱮᱡ ᱮᱨᱤᱭᱟ᱾ ᱟᱫᱚ ᱚᱱᱟᱜᱮ ᱨᱚᱠᱟ ᱰᱮᱢ ᱠᱚ ᱢᱮᱛᱟᱜᱼᱟ᱾ ᱟᱫᱚ ᱱᱤᱭᱟᱹ ᱟᱰᱮ ᱯᱟᱥᱮ ᱨᱮᱱᱟᱜ ᱟᱹᱛᱩ ᱨᱮᱱᱟᱜ ᱧᱩᱛᱩᱢ ᱥᱮ ᱮᱨᱤᱭᱟ ᱧᱩᱛᱩᱢ ᱥᱮ ᱨᱚᱠᱟ ᱠᱟᱱᱟ᱾ ᱟᱨ ᱚᱱᱟᱛᱮ ᱱᱤᱭᱟᱹ ᱨᱮᱱᱟᱜ ᱧᱩᱛᱩᱢ ᱦᱚᱸ ᱨᱚᱠᱟ ᱰᱮᱢ ᱠᱚ ᱢᱮᱛᱟᱜᱼᱟ᱾ ᱟᱫᱚ ᱱᱤᱭᱟᱹ ᱨᱮᱱᱟᱜ ᱞᱳᱠᱮᱥᱚᱱ ᱫᱚ ᱱᱚᱜᱼᱚ ᱱᱚᱝᱠᱟ, ᱵᱚᱞᱮ ᱫᱟᱜ ᱦᱚᱸ ᱢᱮᱱᱟᱜᱼᱟ, ᱟᱨ ᱫᱟᱜ ᱦᱚᱸ ᱠᱚᱢ ᱜᱮᱭᱟ ᱚᱱᱟ ᱤᱭᱟᱹ ᱢᱟᱛᱨᱟ᱾ ᱟᱨ ᱱᱤᱭᱟᱹ ᱥᱟᱶ ᱢᱤᱫᱴᱮᱡ ᱯᱷᱤᱞᱴᱨᱮᱥᱚᱱ ᱯᱞᱟᱱᱴ ᱢᱮᱱᱟᱜᱼᱟ, ᱚᱠᱟ ᱫᱚ ᱯᱮᱭᱡᱚᱞ ᱵᱤᱵᱷᱟᱜᱽ ᱵᱟᱞᱟ ᱠᱟᱱᱟ᱾ ᱟᱨ ᱚᱸᱰᱮ ᱠᱷᱚᱡ ᱫᱟᱜ ᱠᱚ ᱥᱟᱯᱷᱟᱭᱟ, ᱟᱨ ᱚᱸᱰᱮ ᱠᱷᱚᱡ ᱵᱚᱨᱟᱪᱤ ᱥᱟᱦᱟᱨ ᱨᱮ ᱚᱱᱟ ᱠᱚ ᱥᱟᱯᱞᱟᱭ ᱫᱟ ᱧᱩᱭ ᱫᱟᱜ᱾ ᱟᱨ ᱱᱤᱭᱟᱹ ᱥᱮᱫ ᱤᱧ ᱩᱫᱩᱜ ᱟᱯᱮ ᱠᱟᱱᱟ, ᱱᱤᱭᱟᱹ ᱥᱮᱫ ᱫᱚ ᱢᱤᱫ ᱵᱚᱞᱮ ᱥᱟᱠᱷᱣᱟ ᱨᱮᱱᱟᱜ ᱵᱤᱨ ᱜᱟᱡᱟᱲ ᱢᱮᱱᱟᱜᱼᱟ, ᱤᱭᱟᱹ ᱥᱟᱨᱡᱚᱢ ᱫᱟᱨᱮ ᱨᱮᱱᱟᱜ ᱵᱤᱨ ᱢᱮᱱᱟᱜᱼᱟ ᱱᱤᱭᱟᱹ ᱥᱮᱫ ᱫᱚ᱾ ᱟᱨ ᱚᱸᱰᱮ ᱦᱮᱡ ᱠᱟᱛᱮ ᱟᱭᱢᱟ ᱜᱟᱹᱰᱤ ᱯᱮ ᱧᱮᱞ ᱮᱫᱟ, ᱚᱸᱰᱮ ᱠᱚ ᱦᱮᱡ ᱠᱟᱛᱮ ᱯᱤᱠᱱᱤᱠ ᱮᱢᱟᱱ ᱠᱚ ᱢᱟᱱᱟᱣ ᱮᱫᱟ ᱱᱤᱭᱟᱹ ᱥᱮᱫ ᱫᱚ᱾ ᱟᱨ ᱱᱤᱭᱟᱹ ᱥᱮᱫ ᱨᱮᱦᱚᱸ, ᱟᱨ ᱱᱤᱭᱟᱹ ᱥᱮᱫ ᱫᱚ ᱢᱤᱫ ᱥᱮᱫ ᱫᱚ ᱫᱟᱜ ᱢᱮᱱᱟᱜᱼᱟ, ᱟᱨ ᱚᱸᱰᱮ ᱫᱚ ᱦᱟᱹᱠᱩ ᱠᱚ ᱵᱟᱹᱲᱥᱤ ᱵᱟᱲᱟᱭᱮᱫ ᱠᱚᱣᱟ᱾ ᱟᱨ ᱱᱤᱭᱟᱹ ᱥᱮᱫ ᱯᱮ ᱧᱮᱞ ᱮᱫᱟ, ᱟᱨ ᱱᱤᱭᱟᱹ ᱨᱚᱠᱟ ᱰᱮᱢ ᱫᱚᱯᱮ ᱦᱤᱡᱩᱜ ᱠᱷᱟᱡ ᱫᱚ, ᱱᱤᱭᱟᱹ ᱫᱚ ᱨᱟᱸᱪᱤ ᱠᱷᱚᱡ ᱨᱤᱝ ᱨᱳᱰ ᱥᱟᱴᱟᱣ ᱠᱟᱛᱮ ᱟᱯᱳᱞᱳ ᱞᱟᱦᱟᱨᱮ ᱡᱚᱡᱚᱢ ᱥᱮᱫ ᱟᱹᱪᱩᱨᱚᱜ ᱦᱩᱭᱩᱜᱼᱟ᱾ ᱟᱨ ᱚᱸᱰᱮ ᱠᱷᱚᱡ 3-4 ᱠᱤᱞᱳᱢᱤᱴᱟᱨ ᱫᱩᱨ ᱜᱮ ᱱᱤᱭᱟᱹ ᱰᱮᱢ ᱫᱚ, ᱱᱤᱭᱟᱹ ᱞᱳᱠᱮᱥᱚᱱ ᱫᱚ ᱢᱮᱱᱟᱜᱼᱟ, ᱨᱚᱠᱟ ᱰᱮᱢ ᱫᱚ᱾ ᱟᱫᱚ ᱯᱟᱥᱮᱡ ᱯᱮ ᱧᱮᱞ ᱠᱟᱜ ᱜᱮᱭᱟ, ᱚᱠᱚᱭ ᱨᱟᱸᱪᱤ ᱠᱚᱨᱮ ᱯᱮ ᱛᱟᱦᱮᱸ ᱵᱟᱲᱟᱣ ᱠᱟᱱᱟ, ᱟᱨ ᱚᱠᱚᱭ ᱨᱟᱸᱪᱤ ᱠᱚ ᱵᱟᱦᱨᱮ ᱨᱮ ᱢᱮᱱᱟᱜ ᱯᱮᱭᱟ, ᱟᱫᱚ ᱡᱟᱦᱟᱸ ᱛᱤᱨᱮ ᱡᱩᱫᱤ ᱴᱟᱭᱤᱢ ᱯᱟᱥ ᱮ ᱢᱮᱱᱮᱫ ᱠᱷᱟᱡ ᱥᱮ ᱯᱤᱠᱱᱤᱠ ᱮᱢᱟᱱ, ᱛᱚ ᱱᱤᱭᱟᱹ ᱦᱚᱸ ᱢᱚᱡᱽ ᱞᱳᱠᱮᱥᱚᱱ ᱠᱟᱱ ᱜᱮᱭᱟ, ᱰᱮᱢ ᱠᱟᱱᱟ᱾ ᱟᱨ ᱚᱠᱟ ᱫᱚ ᱜᱮᱛᱞᱥᱩ ᱰᱮᱢ ᱨᱮᱱᱟᱜ ᱢᱤᱫ ᱮᱨᱤᱭᱟ ᱠᱟᱱᱟ᱾ ᱚᱱᱟ ᱫᱚ ᱨᱩᱠᱟ ᱠᱚ ᱢᱮᱛᱟᱜᱼᱟ᱾ ᱚᱸᱰᱮ ᱫᱚ ᱯᱷᱤᱞᱴᱨᱮᱥᱚᱱ ᱯᱞᱟᱱᱴ ᱢᱤᱫᱴᱮᱱ ᱢᱮᱱᱟᱜᱼᱟ᱾ ᱟᱫᱚ ᱟᱞᱮ ᱥᱚᱸᱜᱮ ᱛᱮ ᱚᱠᱚᱭ ᱠᱚᱞᱮ ᱦᱮᱡ ᱟᱠᱟᱱᱟ, ᱟᱫᱚ ᱧᱟᱯᱟᱢ ᱦᱚᱪᱚ ᱯᱮᱭᱟ ᱟᱞᱮ ᱥᱚᱸᱜᱮ ᱛᱮ᱾ ᱟᱨ ᱱᱚᱸᱰᱮ ᱫᱚ ᱜᱟᱛᱮ ᱠᱚᱲᱟ ᱢᱮᱱᱟᱭᱟ, ᱚᱠᱚᱭᱟᱜ ᱰᱮᱨᱟ ᱞᱮ ᱪᱟᱞᱟᱣ ᱮᱱᱟ᱾ ᱱᱩᱭ ᱫᱚ, ᱱᱩᱭ ᱯᱷᱳᱴᱳ ᱠᱷᱤᱪᱟᱹᱣ, ᱩᱱᱤ ᱯᱨᱮᱢ ᱥᱚᱝᱠᱚᱨ᱾ ᱟᱨ ᱚᱱᱟ ᱥᱟᱶᱛᱮ ᱥᱟᱨᱤᱠᱟ ᱵᱟᱥᱠᱮ᱾ ᱥᱟᱨᱤᱠᱟ ᱵᱟᱥᱠᱮ᱾ ᱦᱮᱸ᱾ ᱟᱨ ᱱᱩᱭ ᱫᱚ, ᱮ ᱯᱨᱮᱢ, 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 ᱮ ᱯᱨᱮᱢ, ᱦᱚᱸ ᱥᱮ ᱫᱮ᱾ ᱟᱨ ᱱᱩᱭ ᱫᱚ ᱠᱟᱱᱟᱭ ᱯᱨᱮᱢ᱾ ᱦᱮᱞᱳ᱾ ᱦᱮᱞᱳ᱾ ᱯᱨᱮᱢ ᱧᱩᱛᱩᱢ ᱠᱟᱱ ᱛᱟᱭᱟ᱾ ᱟᱨ ᱢᱟᱡᱷᱮᱭ ᱛᱟᱦᱮᱱ ᱠᱟᱱᱟ ᱯᱚᱨᱤᱢ ᱵᱷᱟᱜᱽ ᱨᱮ᱾ ᱟᱨ ᱱᱩᱭᱟᱜ ᱰᱮᱨᱟ ᱨᱮᱜᱮ ᱪᱟᱞᱟᱣ ᱞᱮᱱᱟ, ᱚᱸᱰᱮ ᱜᱮᱞᱮ ᱡᱚᱢ ᱧᱩ ᱵᱟᱲᱟ ᱠᱮᱫᱟ᱾ ᱟᱨ ᱱᱤᱛᱚᱜ ᱤᱱᱟᱹ ᱠᱟᱛᱮ ᱫᱟᱬᱟ ᱵᱟᱲᱟ ᱦᱮᱡ ᱠᱟᱱᱟ᱾ ᱟᱨ ᱤᱱᱟᱹ ᱥᱟᱶᱛᱮ ᱟᱨᱦᱚᱸ ᱠᱚ ᱞᱮ ᱦᱮᱡ ᱠᱟᱱᱟ᱾ ᱟᱨ ᱱᱩᱭ ᱫᱚ ᱥᱭᱟᱢ ᱥᱩᱱᱫᱚᱨ, ᱥᱭᱟᱢ ᱥᱟᱜᱚᱨ, ᱩᱱᱤ ᱫᱚ᱾ ᱦᱮᱸ᱾ ᱚᱸᱰᱮ ᱱᱟᱥᱮᱱᱟᱜ ᱫᱟᱜ ᱠᱚ ᱥᱮᱫ ᱪᱟᱞᱟᱜ ᱠᱚ ᱢᱮᱱᱫᱟ᱾ ᱮᱢᱱᱤ ᱛᱮᱜᱮᱧ ᱪᱟᱞᱟᱜ ᱠᱟᱱᱟ, ᱚᱸᱰᱮ ᱠᱷᱚᱱ ᱫᱟᱜ ᱨᱮ ᱱᱟᱥᱮᱱᱟᱜ ᱟᱲᱮ ᱨᱮᱜᱮ, ᱟᱫᱚ ᱡᱟᱹᱥᱛᱤ ᱯᱮᱨᱮᱡ ᱫᱚ ᱵᱟᱹᱱᱩᱜᱼᱟ᱾ ᱟᱫᱚ ᱚᱸᱰᱮ ᱜᱮ ᱱᱟᱥᱮᱱᱟᱜ ᱤᱭᱟᱹ ᱞᱟᱹᱜᱤᱫ᱾ अभी शाम हो गया है और एमी भी थोड़ा सा इसको आइसक्रीम खाना है, तो थोड़ा रो रही है, आइसक्रीम नहीं मिल रहा है यहाँ पे। हाँ, तो हम लोग आए थे, दोस्त के यहाँ आए थे, यही और मांझी, फिर यहाँ से रुक्का में आए थे। तो हम लोग चिकन खाए और चिकन वही चिकन भात, देसी चिकन था। और इसके बाद हम लोग रुक्का में आए, तो फिर यहाँ से हम लोग फिर वापस जाएंगे। तो ठीक है। रुक्का का तो अधिक कोई खास एरिया नहीं है, वो तो छोटा सा एरिया है। बगल में आप देख रहे हैं, ये सखुआ का जंगल है, सखुआ का जंगल है यहाँ पे, सखुआ का जंगल है और इस साइड में डैम है। और यहीं पे लोग अपना पार्टी उर्टी मनाता है, मतलब पिकनिक उकनिक मनाता है। और ये पीछे साइड में इसका पानी है। तो यहीं पे लोग आके अपना खाना वाना खा के पिकनिक, खाना वाना बना के पिकनिक मनाता है। तो आप लोग यहाँ आ सकते हैं पिकनिक मनाने के लिए, अपना अपना जुगाड़ लेके, खाना पीना बनाने का साधन लेके यहाँ आ सकते हैं और यहाँ खाना पीना बना के पिकनिक मना सकते हैं। अब क्या करना है इसको? अरे, तो उसको डाउनलोड नहीं करना है ना, वो डाउनलोड करने के लिए यहाँ क्लिक करना पड़ता है। ᱛᱚ ᱴᱷᱤᱠ ᱜᱮᱭᱟ ᱜᱟᱛᱮ ᱠᱚ᱾ इनको दीजिए। ᱟᱨ ᱱᱚᱰᱮ ᱵᱚᱱ ᱧᱮᱞ ᱠᱮᱫᱟ, ᱟᱨ ᱱᱚᱰᱮ ᱫᱚ ᱨᱚᱠᱟ ᱰᱮᱢ ᱨᱮᱱᱟᱜ ᱫᱨᱤᱥᱥᱚ ᱱᱚᱰᱮ ᱧᱮᱞ ᱦᱩᱭᱱᱟ᱾ ᱟᱨ ᱱᱤᱭᱟᱹ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱟᱯᱮ ᱠᱚᱢᱮᱱᱴ ᱨᱮ ᱞᱟᱹᱭ ᱯᱮ᱾ ᱟᱨ ᱛᱮᱦᱮᱧᱟᱜ ᱡᱟᱨᱱᱤ ᱫᱚ ᱱᱚᱰᱮ ᱫᱷᱟᱹᱵᱤᱡ ᱜᱮ᱾ ᱟᱨ ᱪᱮᱫ ᱞᱮᱠᱟ ᱵᱷᱤᱰᱤᱭᱳ ᱯᱮ ᱧᱮᱞ ᱠᱮᱫᱟ, ᱚᱸᱰᱮ ᱠᱚᱢᱮᱱᱴ ᱨᱮ ᱞᱟᱹᱭ ᱯᱮ᱾ ᱟᱨ ᱚᱠᱚᱭ ᱯᱮ ᱱᱟᱣᱟ ᱜᱮᱭᱟ, ᱥᱟᱵᱥᱠᱨᱟᱭᱤᱵ ᱯᱮ, ᱥᱮᱭᱟᱨ ᱯᱮ ᱟᱨ ᱠᱚᱢᱮᱱᱴ ᱯᱮ᱾ ᱢᱟ ᱛᱚᱵᱮ, ᱟᱹᱰᱤ ᱟᱹᱰᱤ ᱥᱟᱨᱦᱟᱣ᱾ ᱵᱟᱭ ᱵᱟᱭ᱾